ᱠᱚᱲᱟ ᱠᱚ, ᱟᱯᱮ ᱱᱮᱛᱟᱨ ᱯᱮ ᱵᱟᱲᱟᱭᱟ ᱠᱤ ᱡᱟᱫᱟᱛᱟᱨ ᱟᱵᱚᱣᱟᱜ ᱥᱤᱡᱮᱱ ᱪᱮᱫ ᱠᱟᱱᱟ ᱱᱮᱛᱟᱨ? ᱥᱚᱨᱦᱟᱭ, ᱥᱮ ᱵᱟᱝ? ᱛᱚ ᱥᱚᱨᱦᱟᱭ ᱥᱤᱡᱮᱱ ᱨᱮ ᱜᱟᱛᱮ ᱠᱚ ᱟᱹᱰᱤ ᱛᱮ ᱟᱹᱰᱤ ᱨᱳᱢᱟᱱᱴᱤᱠ, ᱟᱹᱰᱤ ᱵᱟᱹᱲᱤᱭᱟᱹ ᱥᱮᱨᱮᱧ ᱟᱹᱜᱩ ᱠᱟᱫᱟ, ᱡᱟᱦᱟᱸ ᱫᱚᱠᱚ ᱢᱮᱛᱟᱜᱼᱟ ᱥᱮᱫᱟᱭ ᱫᱩᱞᱟᱹᱲᱤᱭᱟᱹ ᱜᱟᱛᱮ ᱛᱤᱧ᱾ ᱥᱮᱫᱟᱭ ᱫᱩᱞᱟᱹᱲᱤᱭᱟᱹ ᱜᱟᱛᱮ ᱛᱤᱧ, ᱡᱟᱦᱟᱸ ᱫᱚ ᱜᱟᱛᱮ ᱠᱚ ᱟᱯᱮ ᱟᱛᱳ ᱨᱮ ᱡᱟᱦᱟᱸᱭ ᱠᱚ ᱟᱯᱮ ᱨᱮᱱ ᱜᱟᱨᱞᱯᱷᱨᱮᱱᱰ ᱠᱚ ᱛᱟᱦᱮᱱ ᱠᱟᱱ ᱛᱟᱯᱮᱭᱟ ᱭᱟ ᱯᱷᱤᱨ ᱫᱩᱞᱟᱹᱲᱤ ᱠᱚ ᱛᱟᱦᱮᱱ ᱠᱟᱱ ᱛᱟᱯᱮᱭᱟ, ᱩᱱᱠᱩ ᱥᱟᱶ ᱦᱟᱢᱮᱥᱟ ᱵᱟᱯᱮ ᱨᱚᱯᱚᱲ ᱫᱟᱲᱮᱭᱟᱜ ᱠᱟᱱᱟ, ᱵᱟᱯᱮ ᱧᱟᱯᱟᱢ ᱫᱟᱲᱮᱭᱟᱜ ᱠᱟᱱᱟ, ᱛᱚ ᱟᱵᱚ ᱥᱚᱨᱦᱟᱭ ᱨᱮᱜᱮ ᱟᱵᱚᱨᱮᱱ ᱟᱛᱳ ᱨᱮᱱ ᱜᱟᱨᱞᱯᱷᱨᱮᱱᱰ ᱥᱟᱶ ᱵᱚᱱ ᱧᱟᱯᱟᱢ ᱫᱟᱲᱮᱭᱟᱜ ᱠᱟᱱᱟ᱾ ᱪᱮᱫᱟᱜ ᱥᱮ ᱩᱱᱠᱩ ᱫᱚᱠᱚ ᱵᱟᱯᱞᱟ ᱪᱩᱠᱟᱹᱣ ᱟᱠᱟᱫ ᱠᱚ ᱛᱟᱦᱮᱸᱫ ᱟᱨ ᱵᱟᱯᱞᱟ ᱠᱟᱛᱮᱫ ᱱᱤᱛᱚᱜ ᱵᱟᱵᱚᱱ ᱧᱟᱯᱟᱢ ᱫᱟᱲᱮᱭᱟᱠᱚ ᱠᱟᱱᱟ, ᱥᱮ ᱵᱟᱝ? ᱛᱚ ᱚᱱᱟ ᱞᱟᱹᱜᱤᱫ ᱛᱮ ᱟᱵᱚ ᱥᱚᱨᱦᱟᱭ ᱨᱮᱜᱮ ᱢᱚᱠᱟ ᱵᱚᱱ ᱧᱟᱢ ᱮᱫᱟ ᱟᱵᱚᱨᱮᱱ ᱜᱟᱨᱞᱯᱷᱨᱮᱱᱰ ᱥᱟᱶ ᱧᱟᱯᱟᱢᱚᱜ ᱞᱟᱹᱜᱤᱫ᱾ ᱛᱚ ᱟᱹᱰᱤ ᱵᱟᱹᱲᱤᱭᱟ ᱨᱳᱢᱟᱱᱴᱤᱠ ᱥᱮᱨᱮᱧ ᱠᱟᱱᱟ᱾ ᱛᱚ ᱫᱮᱞᱟ ᱞᱟᱦᱟ ᱥᱮᱫ ᱛᱷᱚᱲᱟ ᱥᱟ ᱵᱷᱤᱰᱤᱭᱳ ᱵᱚᱱ ᱧᱮᱞᱟ, ᱤᱥᱠᱮ ᱵᱟᱫ ᱜᱟᱞᱢᱟᱨᱟᱜ ᱟᱠᱤᱨ ᱚᱠᱟᱨᱮ ᱪᱮᱫ ᱞᱮᱠᱟᱱᱟᱜ ᱵᱷᱤᱰᱤᱭᱳ ᱠᱟᱱᱟ᱾ ᱳᱠᱮ᱾ ᱟᱯᱮ ᱟᱹᱛᱩ ᱥᱚᱦᱨᱟᱭ ᱥᱚᱜᱚᱭ ᱠᱷᱚᱡᱮᱧ ᱢᱮᱥᱮ ᱥᱮᱫᱟᱭ ᱜᱟᱛᱮ, ᱟᱯᱮ ᱟᱹᱛᱩ ᱥᱚᱦᱨᱟᱭ ᱥᱚᱜᱚᱭ ᱠᱷᱚᱡᱮᱧ ᱢᱮᱥᱮ ᱥᱮᱫᱟᱭ ᱜᱟᱛᱮ, ᱫᱩᱡᱟ ᱦᱟᱺᱰᱤ ᱧᱩ ᱢᱮᱱᱛᱮᱧ ᱦᱤᱡᱩᱜᱼᱟ, ᱡᱤᱣᱤ ᱨᱟᱲᱮᱡ ᱫᱚ ᱜᱟᱛᱮ ᱪᱮᱨᱮᱡᱤᱧ ᱢᱮ᱾ ᱳ ᱥᱮᱫᱟᱭ ᱜᱟᱛᱮ, ᱫᱩᱡᱟ ᱦᱟᱺᱰᱤ ᱧᱩ ᱢᱮᱱᱛᱮᱧ ᱦᱤᱡᱩᱜᱼᱟ, ᱡᱤᱣᱤ ᱨᱟᱲᱮᱡ ᱫᱚ ᱜᱟᱛᱮ ᱪᱮᱨᱮᱡᱤᱧ